ᱱᱚᱣᱟ ᱠᱚᱜᱮ ᱥᱤᱞᱤ ᱵᱩᱨᱩ ᱠᱚ, ᱱᱚᱣᱟ ᱫᱚ᱾ ᱥᱮᱫᱟᱭ ᱱᱚᱣᱟ ᱦᱚᱨ ᱛᱮᱜᱮ ᱡᱤᱨᱟᱹᱣ ᱡᱤᱨᱟᱹᱣ ᱛᱮᱠᱚ ᱪᱟᱞᱟᱜ ᱛᱟᱦᱮᱸᱫ ᱨᱟᱡᱽᱨᱟᱯᱯᱟ᱾ ᱦᱳᱭ᱾ ᱡᱷᱟᱹᱞ ᱦᱚᱨ ᱚᱱᱟ᱾ ᱡᱷᱟᱹᱞ ᱨᱮᱭᱟᱜ ᱚᱱᱟ ᱛᱮᱜᱮ ᱡᱷᱟᱹᱞ ᱦᱚᱨ᱾ ᱪᱮᱫ ᱥᱟᱞᱟᱢ ᱨᱟᱠᱟᱵᱟ ᱱᱚᱰᱮ ᱫᱚ, ᱦᱮᱸ? ᱵᱟᱝ, ᱞᱟᱹᱠᱛᱤ ᱥᱚᱨᱮ ᱠᱚ ᱵᱚᱸᱜᱟ ᱵᱩᱨᱩᱭᱟ ᱪᱮ ᱵᱟᱠᱚ ᱵᱚᱸᱜᱟ ᱵᱩᱨᱩᱭᱟ? ᱢᱟᱱᱮ ᱜᱚᱴᱟ ᱡᱷᱟᱲᱠᱷᱚᱸᱰ ᱞᱮᱠᱟ ᱡᱷᱚᱨ ᱡᱷᱚᱨᱚᱜ ᱠᱟᱱ ᱜᱮᱭᱟ᱾ ᱜᱚᱴᱟ ᱜᱮ᱾ ᱟᱹᱰᱤ ᱢᱟᱨᱟᱝ ᱪᱟᱹᱴᱟᱹᱱᱤ ᱫᱟ ᱱᱚᱣᱟ ᱠᱚᱫᱚ᱾ ᱚᱱᱮ ᱡᱮᱨᱮ, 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 ᱡᱮᱨᱮ᱾ ᱥᱤᱛᱩᱝ ᱫᱤᱱ ᱦᱚᱸ ᱡᱚᱨᱚᱜ ᱠᱟᱱᱟ, ᱦᱟᱱᱮ ᱟᱹᱰᱤ ᱪᱮᱛᱟᱱ ᱨᱮ ᱧᱮᱞ ᱢᱮᱱᱟᱜᱼᱟ᱾ ᱥᱤᱛᱩᱝ ᱫᱤᱱ ᱚᱱᱠᱟ ᱡᱷᱚᱨᱚᱜ ᱠᱟᱱᱟ᱾ ᱱᱚᱣᱟ ᱫᱚ ᱟᱹᱛᱩ ᱨᱮᱢ ᱪᱟᱞᱟᱣ ᱞᱮᱱᱠᱷᱟᱱ ᱟᱹᱰᱤ ᱢᱟᱨᱟᱝ ᱠᱟᱱᱟ᱾ ᱦᱮᱸ, ᱟᱹᱰᱤ ᱢᱟᱨᱟᱝ ᱠᱟᱱᱟ᱾ ᱱᱚᱰᱮ ᱫᱚ ᱵᱟᱭ ᱨᱟᱠᱟᱵᱟ ᱭᱟ᱾ ᱦᱟᱱᱮ ᱚᱱᱠᱟ ᱛᱮ᱾ 100 ᱠᱤᱞᱳᱢᱤᱴᱟᱨ ᱵᱟᱭᱤᱠ ᱠᱚᱛᱮ ᱦᱤᱡᱩᱜ ᱠᱟᱛᱮ ᱤᱭᱟᱹ ᱟᱠᱟᱫ᱾ ᱚᱱᱟ ᱠᱚᱨᱮ ᱤᱭᱟᱹ, ᱚᱱᱮ ᱠᱚᱪᱟ ᱠᱚᱪᱟ ᱢᱮᱱᱟᱜᱼᱟ ᱥᱮ, ᱚᱱᱟ ᱠᱚᱨᱮ ᱫᱟᱜ, ᱚᱱᱟ ᱥᱚᱛᱟᱱ ᱦᱟᱹᱱᱤ ᱢᱤᱫᱴᱮᱡ ᱫᱷᱤᱨᱤ, ᱦᱟᱹᱱᱤ ᱦᱚᱸ᱾ ᱚᱸᱰᱮ ᱫᱟᱜ ᱡᱚᱨᱚᱜ ᱠᱟᱱᱟ᱾ ᱟᱪᱪᱷᱟ, ᱚᱸᱰᱮ ᱫᱚ ᱟᱨ ᱪᱤᱞᱤ ᱵᱚᱸᱜᱟ ᱠᱚ ᱥᱮᱵᱟ ᱟᱠᱟᱫᱮ ᱪᱚ ᱚᱸᱰᱮ? ᱱᱩᱠᱩ ᱫᱚ ᱡᱟᱦᱟᱸ ᱨᱮᱜᱮ ᱚᱱᱠᱟ ᱠᱚ ᱧᱮᱞᱟ, ᱩᱱᱠᱩ ᱫᱚ ᱡᱟᱭᱜᱟ ᱪᱷᱮᱠᱚ ᱣᱟᱞᱟ ᱠᱟᱱᱟ ᱠᱚ᱾ ᱦᱳᱭ, ᱱᱩᱠᱩ ᱢᱟ ᱱᱚᱰᱮ ᱠᱚ ᱵᱩᱥᱛᱤ᱾ ᱵᱟᱨᱦᱮ ᱫᱚ ᱵᱟᱝ ᱜᱮ, ᱵᱟᱨᱦᱮ ᱫᱚ ᱵᱟᱝ ᱜᱮ᱾ ᱚᱠᱟ ᱠᱷᱚᱱᱟᱜ ᱟᱬᱜᱚᱱ ᱠᱟᱱᱟ? ᱥᱤᱞᱤ ᱵᱩᱨᱩ ᱜᱚᱝᱠᱮ᱾ ᱦᱮᱸ? ᱱᱚᱣᱟ ᱠᱚᱜᱮ ᱥᱤᱞᱤ ᱵᱩᱨᱩ ᱠᱚ, ᱱᱚᱣᱟ ᱫᱚ᱾ ᱥᱮᱫᱟᱭ ᱱᱚᱣᱟ ᱦᱚᱨ ᱛᱮᱜᱮ ᱡᱤᱨᱟᱹᱣ ᱡᱤᱨᱟᱹᱣ ᱛᱮᱠᱚ ᱪᱟᱞᱟᱜ ᱛᱟᱦᱮᱸᱫ ᱨᱟᱡᱽᱨᱟᱯᱯᱟ᱾ ᱦᱳᱭ᱾ ᱡᱷᱟᱹᱞ ᱦᱚᱨ ᱚᱱᱟ᱾ ᱡᱷᱟᱹᱞ ᱨᱮᱭᱟᱜ ᱚᱱᱟ ᱛᱮᱜᱮ ᱡᱷᱟᱹᱞ ᱦᱚᱨ᱾ ᱪᱮᱫ ᱥᱟᱞᱟᱢ ᱨᱟᱠᱟᱵᱟ ᱱᱚᱰᱮ ᱫᱚ, ᱦᱮᱸ? ᱵᱟᱝ, ᱞᱟᱹᱠᱛᱤ ᱥᱚᱨᱮ ᱠᱚ ᱵᱚᱸᱜᱟ ᱵᱩᱨᱩᱭᱟ ᱪᱮ ᱵᱟᱠᱚ ᱵᱚᱸᱜᱟ ᱵᱩᱨᱩᱭᱟ? ᱢᱟᱱᱮ ᱜᱚᱴᱟ ᱡᱷᱟᱲᱠᱷᱚᱸᱰ ᱞᱮᱠᱟ ᱡᱷᱚᱨ ᱡᱷᱚᱨᱚᱜ ᱠᱟᱱ ᱜᱮᱭᱟ᱾ ᱜᱚᱴᱟ ᱜᱮ᱾ ᱟᱹᱰᱤ ᱢᱟᱨᱟᱝ ᱪᱟᱹᱴᱟᱹᱱᱤ ᱫᱟ ᱱᱚᱣᱟ ᱠᱚᱫᱚ, ᱤᱭᱟᱹ, ᱩᱱᱠᱩ ᱤᱭᱟᱹ ᱵᱟᱞᱟ ᱵᱟᱠᱚ ᱧᱮᱞ ᱧᱟᱢᱮᱜᱼᱟ ᱪᱮ? ᱛᱷᱨᱮᱥᱟᱨ᱾ ᱦᱳᱭ᱾ ᱚᱱᱟ ᱪᱟᱵᱟᱭ ᱜᱮᱭᱟ ᱠᱚ ᱩᱱᱠᱩ ᱫᱚ, ᱱᱚᱣᱟ ᱠᱚᱦᱚᱸ᱾ ᱪᱟᱵᱟᱭᱟᱠᱚ ᱱᱚᱣᱟ ᱠᱚ᱾ ᱚᱱᱠᱟᱱᱟᱜ ᱡᱚᱜᱟᱲ ᱠᱚ ᱵᱮᱱᱟᱣᱟ ᱡᱮ ᱱᱚᱣᱟ᱾ ᱚᱱᱟ ᱯᱷᱚᱨᱮᱥᱴ ᱥᱩᱭᱤᱝ ᱠᱚ ᱞᱮᱠᱟᱱᱟᱜ ᱜᱮ ᱞᱟᱜᱟᱣ ᱦᱩᱭᱩᱜᱼᱟ᱾ ᱡᱚᱛᱚ ᱠᱚ ᱪᱷᱤᱱ ᱜᱚᱫ ᱠᱟᱜᱼᱟ᱾ ᱱᱚᱰᱮ ᱫᱟᱜ ᱮ ᱞᱩᱞᱩ ᱠᱟᱱ ᱛᱟᱦᱮᱸᱫ ᱯᱟᱞᱮ, ᱱᱚᱜᱼᱚ ᱱᱚᱰᱮ᱾ ᱦᱳᱭ, ᱦᱳᱭ, ᱚᱱᱟ ᱠᱩᱸᱭ ᱨᱮ᱾ ᱦᱳᱭ᱾ ᱟᱨ ᱦᱟᱱᱟ ᱪᱚᱴ ᱨᱮ ᱚᱨᱚᱜ ᱠᱟᱱᱟ᱾ ᱚᱱᱟ ᱫᱚ ᱠᱚᱢ ᱪᱚᱴ ᱨᱮ, ᱚᱱᱟ ᱨᱟᱠᱟᱵ ᱫᱟᱲᱮᱭᱟᱜᱼᱟ᱾ ᱟᱪᱪᱷᱟ, ᱨᱟᱠᱟᱵᱟ ᱪᱮ ᱵᱟᱝ ᱚᱸᱰᱮ? ᱨᱟᱠᱟᱵ ᱜᱮᱭᱟ ᱪᱮ? ᱚᱠᱟ ᱥᱮᱫ ᱛᱮᱪᱚ ᱨᱟᱠᱟᱵᱟ? ᱱᱚᱜᱼᱚ ᱱᱚᱝᱠᱟ ᱛᱮ ᱨᱟᱠᱟᱵ ᱫᱚ ᱨᱟᱠᱟᱵ ᱜᱮᱭᱟ᱾ 5 ᱥᱮᱨᱢᱟ ᱜᱟᱱᱮᱢ ᱛᱚᱯᱚᱥᱭᱟ ᱞᱮᱱᱟ ᱪᱮ ᱱᱚᱣᱟ ᱠᱚᱨᱮ ᱫᱚᱢ ᱨᱟᱠᱟᱵᱟ? ᱥᱟᱹᱨᱤ ᱜᱮ᱾ ᱦᱮᱸ? ᱵᱤᱫ ᱧᱩᱨ ᱟᱠᱟᱱ ᱠᱷᱟᱱ ᱢᱟ ᱫᱚᱢ ᱪᱟᱵᱟᱭᱮᱱᱟ᱾ ᱵᱟᱝ, ᱨᱟᱠᱟᱵ ᱜᱮᱭᱟ, ᱱᱚᱰᱮ ᱫᱚ ᱨᱟᱠᱟᱵᱟ, ᱱᱚᱰᱮ ᱫᱚ ᱨᱟᱠᱟᱵᱟ᱾ ᱵᱟᱝᱟ, ᱢᱤᱫ ᱯᱟᱦᱴᱟ ᱠᱷᱚᱱ ᱟᱸᱴ ᱨᱮᱦᱚᱸ ᱟᱨ ᱢᱤᱫ ᱯᱟᱦᱴᱟ ᱠᱷᱚᱱ ᱚᱠᱟ ᱠᱚ ᱥᱮᱫ ᱪᱚ ᱦᱚᱨ ᱛᱟᱦᱮᱱ ᱜᱮᱭᱟ᱾ ᱦᱚᱨ ᱛᱟᱦᱮᱱᱟ᱾ ᱪᱮᱫ ᱦᱚᱸ ᱢᱤᱫᱴᱮᱡ ᱦᱚᱸ ᱫᱟᱨᱮ ᱵᱟᱹᱱᱩᱜᱼᱟ᱾ ᱫᱷᱤᱨᱤ ᱜᱮ ᱯᱩᱸᱡᱤ ᱟᱠᱟᱱᱟ ᱛᱟ ᱢᱟᱱᱮ᱾ ᱚ, ᱱᱚᱰᱮ ᱫᱚ ᱥᱟᱹᱨᱤ ᱜᱮ ᱨᱟᱠᱟᱵᱼᱟ ᱪᱮ ᱵᱟᱝ, ᱵᱟᱭ ᱨᱟᱠᱟᱵᱼᱟ ᱪᱮ ᱱᱚᱰᱮ ᱫᱚ? ᱴᱚᱯ ᱞᱮᱵᱮᱞ ᱫᱷᱟᱹᱵᱤᱡ ᱜᱮ᱾ ᱟᱫᱚ ᱡᱟᱦᱟᱸ ᱛᱤᱱ ᱢᱟᱨᱟᱝ ᱢᱟᱨᱟᱝ ᱵᱚ ᱟᱹᱛᱩ ᱫᱤᱥᱚᱢ ᱠᱟᱜ ᱠᱟᱱᱟ,